ᱥᱩᱫᱟᱹᱢ ᱢᱟᱹᱨᱰᱤ ᱨᱤᱱ ᱵᱟᱹᱦᱩ ᱨᱚᱧᱡᱤᱛᱟ ᱢᱟᱹᱨᱰᱤ ᱡᱟᱦᱟᱸ ᱞᱮᱠᱟᱭ ᱵᱷᱟᱥᱚᱬᱮᱜᱼᱟ, ᱢᱮᱱᱫᱚ ᱥᱩᱫᱟᱹᱢ ᱢᱟᱹᱨᱰᱤ ᱥᱤᱢᱲᱤᱯᱟᱲ ᱵᱩᱨᱩᱭ ᱫᱷᱟᱥᱠᱟᱣ ᱟᱠᱟᱜᱼᱟ᱾ ᱟᱨ ᱦᱚᱲ ᱱᱤᱛᱚᱝ ᱟᱱᱟᱴ ᱮᱴᱠᱮᱴᱚᱬᱮ ᱨᱮ ᱵᱟᱹᱱᱩᱜ ᱠᱚᱣᱟ, ᱦᱚᱨ ᱰᱟᱦᱟᱨ ᱮ ᱵᱮᱱᱟᱣ ᱟᱠᱟᱫ, ᱴᱟᱣᱟᱨ ᱠᱚ ᱜᱚᱴᱟ ᱯᱟᱲᱟᱭ ᱵᱮᱱᱟᱣ ᱟᱠᱟᱫ, ᱱᱚᱝᱠᱟ ᱨᱚᱧᱡᱤᱛᱟ ᱢᱟᱹᱨᱰᱤ ᱟᱡᱟᱜ ᱢᱤᱴᱤᱝ ᱠᱚᱨᱮᱭ ᱵᱷᱟᱥᱚᱬ ᱵᱟᱲᱟᱭᱮᱜᱼᱟ᱾ ᱤᱧᱟᱹᱜ ᱛᱤᱨᱮ ᱢᱤᱫᱴᱟᱝ ᱯᱮᱯᱚᱨ ᱢᱮᱱᱟᱜᱼᱟ, ᱡᱟᱦᱟᱸ ᱫᱚ ᱯᱨᱚᱢᱮᱭᱚ ᱯᱮᱯᱚᱨ ᱠᱟᱱᱟ, ᱢᱟᱦᱫᱮᱨ ᱦᱤᱞᱳᱜ ᱚᱰᱚᱠ ᱞᱮᱱᱟ, ᱢᱮᱱᱫᱚ 18/5/2024 ᱛᱟᱹᱨᱤᱠᱷ ᱦᱤᱞᱳᱜ ᱚᱰᱚᱠ ᱞᱮᱱᱟ᱾ ᱚᱱᱟ ᱯᱮᱯᱚᱨ ᱨᱮᱜᱮ ᱚᱞ ᱟᱠᱟᱱᱟ ᱱᱩᱭ ᱨᱚᱧᱡᱤᱛᱟ ᱢᱟᱹᱨᱰᱤᱭᱟᱜ ᱢᱤᱫ ᱵᱚᱭᱟᱱ᱾ ᱟᱡ ᱢᱤᱴᱤᱝ ᱠᱚᱨᱮ ᱪᱮᱫ ᱪᱮᱫ ᱠᱚᱭ ᱵᱷᱟᱥᱚᱱ ᱵᱟᱲᱟᱭᱮᱜᱼᱟ, ᱚᱱᱟ ᱵᱷᱟᱥᱚᱱ ᱜᱮ ᱛᱟᱭ ᱱᱚᱰᱮ ᱚᱞ ᱟᱠᱟᱱᱟ᱾ ᱫᱚ ᱟᱡ ᱡᱟᱶᱟᱭ ᱛᱤᱱᱟᱹᱝ ᱮ ᱴᱟᱰᱮ ᱟᱠᱟᱜᱼᱟ, ᱛᱤᱱᱟᱹᱝ ᱚᱠᱟᱨᱮ ᱪᱮᱫ ᱮ ᱠᱩᱴᱟᱹᱢ ᱯᱚᱥᱟᱜ ᱟᱠᱟᱜᱼᱟ, ᱚᱱᱟ ᱥᱟᱱᱟᱢᱟᱜ ᱱᱚᱰᱮ ᱵᱷᱟᱥᱚᱱ ᱡᱚᱝ ᱠᱟᱱᱟᱭ᱾ ᱢᱮᱱᱫᱚ ᱡᱟᱦᱟᱸᱭ ᱦᱚᱲ ᱵᱩᱡᱷᱟᱹᱣ ᱨᱮᱱᱟᱝ ᱠᱟᱛᱷᱟ, ᱩᱱᱠᱩ ᱠᱚ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱟᱵᱚ ᱚᱱᱟ ᱵᱷᱟᱥᱚᱱ ᱛᱟᱭ ᱡᱟᱦᱟᱸ ᱱᱚᱰᱮ ᱪᱷᱟᱯᱟ ᱟᱠᱟᱱᱟ, ᱚᱱᱟ ᱛᱟᱭ ᱵᱚ ᱟᱱᱟᱞᱤᱥᱤᱥᱟ᱾ ᱫᱚ ᱟᱡ ᱡᱟᱶᱟᱭ ᱛᱤᱱᱟᱹᱜ ᱴᱟᱰᱮ ᱟᱠᱟᱭ, ᱱᱚᱣᱟ ᱵᱷᱤᱰᱤᱭᱳ ᱢᱟᱫᱽᱫᱷᱚᱢ ᱛᱮ ᱟᱡ ᱮ ᱵᱟᱲᱟᱭ ᱫᱟᱲᱮᱭᱟᱜᱼᱟ᱾ ᱤᱱᱟᱹ ᱥᱟᱶᱛᱮ ᱟᱯᱮ ᱦᱚᱸ ᱱᱩᱠᱩᱣᱟᱜ ᱚᱥᱚᱞ ᱠᱟᱛᱷᱟ ᱯᱮ ᱵᱟᱲᱟᱭ ᱫᱟᱲᱮᱭᱟᱠᱚᱣᱟ᱾ ᱫᱚ ᱱᱩᱠᱩ ᱠᱟᱹᱢᱤ ᱫᱚ ᱵᱟᱹᱱᱩᱜ ᱛᱟᱠᱚ, ᱠᱷᱟᱹᱞᱤ ᱵᱷᱟᱥᱚᱱ ᱨᱮᱜᱮ ᱠᱚ ᱵᱷᱟᱥᱚᱱ ᱜᱤᱰᱤ ᱠᱟᱜ ᱠᱟᱱᱟ᱾ ᱢᱮᱱᱠᱷᱟᱱ ᱟᱠᱚ ᱱᱚᱣᱟ ᱡᱚ ᱮᱢᱮᱞ ᱨᱮᱱᱟᱝ ᱫᱚᱨᱢᱟ ᱱᱩᱱᱟᱹᱝ ᱞᱟᱞᱚᱪ ᱨᱮᱠᱚ ᱧᱩᱨ ᱟᱠᱟᱱᱟ, ᱡᱟᱦᱟᱸ ᱞᱮᱠᱟ ᱜᱮ ᱮᱢᱮᱞ ᱞᱮ ᱫᱟᱲᱮᱭᱟᱜᱼᱟ ᱟᱨ ᱮᱢᱮᱞ ᱨᱮᱱᱟᱝ ᱫᱚᱨᱢᱟ ᱞᱮ ᱦᱟᱛᱟᱣᱟ᱾ ᱱᱚᱣᱟ ᱮᱢᱮᱞ ᱫᱚᱨᱢᱟ ᱦᱟᱛᱟᱣ ᱞᱟᱹᱜᱤᱫ ᱱᱩᱱᱟᱹᱝ ᱞᱟᱞᱚᱪ ᱨᱮᱠᱚ ᱧᱩᱨ ᱟᱠᱟᱱᱟ, ᱢᱮᱱᱠᱷᱟᱱ ᱜᱟᱹᱫᱤ ᱜᱮ ᱵᱟᱭ ᱟᱲᱟᱜ ᱥᱟᱱᱟᱭᱮᱫ ᱠᱚᱣᱟ᱾ ᱱᱚᱰᱮ ᱡᱟᱦᱟᱸ ᱯᱨᱚᱢᱮᱭᱚ ᱨᱮ ᱪᱷᱟᱯᱟ ᱟᱠᱟᱱᱟ, ᱡᱟᱦᱟᱸ ᱥᱠᱨᱤᱱ ᱨᱮᱯᱮ ᱧᱮᱞᱮᱜᱼᱟ, ᱱᱚᱰᱮ ᱱᱩᱭ ᱨᱚᱧᱡᱤᱛᱟ ᱢᱟᱹᱨᱰᱤ ᱞᱟᱹᱭᱮᱜᱼᱟᱭ ᱫᱚ ᱵᱟᱝᱨᱤᱯᱚᱥᱤ ᱱᱤᱨᱵᱟᱪᱚᱱ ᱢᱚᱱᱰᱚᱲᱤ ᱨᱮ ᱥᱩᱫᱟᱹᱢ ᱢᱟᱹᱨᱰᱤᱭᱟᱜ ᱱᱮᱛᱨᱩᱛᱛᱚ ᱛᱮ ᱱᱚᱰᱮ ᱵᱤᱠᱟᱥ ᱦᱚᱨ ᱨᱮ ᱢᱮᱱᱟᱜ ᱟᱠᱟᱜᱼᱟ, ᱢᱟᱱᱮ ᱟᱹᱰᱤ ᱢᱟᱲᱟᱝ ᱥᱮᱫ ᱟᱠᱟᱱᱟ᱾ ᱱᱚᱝᱠᱟ ᱟᱡ ᱟᱞᱟᱜᱽ ᱟᱞᱟᱜᱽ ᱥᱚᱵᱷᱟ ᱥᱚᱢᱤᱛᱤ ᱨᱮ ᱞᱟᱹᱭ ᱡᱚᱝ ᱠᱟᱱᱟᱭ᱾ ᱯᱟᱹᱥᱤ ᱨᱮ 5T ᱢᱟᱫᱽᱫᱷᱚᱢ ᱨᱮ ᱜᱳᱥᱴᱤ ᱥᱣᱟᱥᱛᱷᱚ ᱠᱮᱱᱫᱨᱚ ᱨᱩᱯᱟᱱᱛᱤᱠᱚᱨᱚᱱ, ᱢᱮᱱᱠᱷᱟᱱ ᱢᱮᱰᱤᱠᱟᱞ ᱮ ᱨᱩᱯᱟᱱᱛᱤᱠᱚᱨᱚᱱ ᱟᱠᱟᱫᱼᱟ, ᱠᱚᱞᱚᱨ ᱵᱟᱲᱟ ᱟᱠᱟᱫᱼᱟᱭ, ᱟᱨᱦᱚᱸ ᱢᱤᱫᱴᱟᱝ ᱮᱠᱥᱴᱨᱟ ᱨᱩᱢ ᱠᱚᱭ ᱵᱮᱱᱟᱣ ᱟᱠᱟᱫᱼᱟ, ᱢᱮᱱᱠᱷᱟᱱ ᱰᱟᱠᱛᱚᱨ ᱫᱚ ᱵᱟᱹᱱᱩᱜ ᱟᱠᱟᱫ ᱠᱚᱣᱟ᱾ ᱡᱟᱦᱟᱸ ᱛᱤᱱᱟᱹᱝ ᱠᱚᱞᱚᱨ ᱠᱟᱛᱮ ᱱᱚᱰᱮ ᱠᱟᱪᱚ ᱞᱮᱠᱟᱭ ᱧᱮᱞ ᱦᱚᱪᱚᱭ ᱨᱮᱦᱚᱸ, ᱪᱤᱠ ᱪᱤᱠᱮ ᱧᱮᱞ ᱦᱚᱪᱚᱭ ᱨᱮᱦᱚᱸ, ᱡᱩᱫᱤ ᱰᱟᱠᱛᱚᱨ ᱵᱟᱭ ᱛᱟᱦᱮᱱᱟ, ᱚᱱᱟ ᱢᱮᱰᱤᱠᱟᱞ ᱨᱮᱱᱟᱝ ᱯᱷᱟᱭᱫᱟ ᱪᱮᱫ? ᱱᱚᱣᱟ ᱱᱩᱭ ᱨᱚᱧᱡᱤᱛᱟ ᱢᱟᱹᱨᱰᱤ ᱯᱟᱞᱮᱫ ᱵᱟᱭ ᱵᱟᱲᱟᱭ ᱟᱠᱟᱫ᱾ ᱱᱚᱰᱮ ᱪᱤᱠ ᱪᱤᱠ ᱫᱚ ᱵᱟᱭ ᱫᱚᱨᱠᱟᱨ ᱠᱟᱱᱟ, ᱱᱚᱰᱮ ᱫᱚ ᱰᱟᱠᱛᱚᱨ ᱫᱚᱨᱠᱟᱨ ᱠᱟᱱᱟ᱾ ᱱᱚᱣᱟ ᱨᱚᱧᱡᱤᱛᱟ ᱢᱟᱹᱨᱰᱤ ᱵᱟᱭ ᱵᱟᱲᱟᱭ ᱟᱠᱟᱫ, ᱪᱮ ᱟᱡᱟᱜ ᱪᱮᱫ ᱦᱚᱸ ᱵᱩᱫᱷᱤ ᱥᱩᱫᱷᱤ ᱵᱟᱹᱱᱩᱜ ᱞᱮᱠᱟ ᱵᱷᱟᱥᱚᱱ ᱡᱚᱝ ᱠᱟᱱᱟᱭ᱾ ᱫᱚᱥᱟᱨ ᱯᱚᱭᱮᱱᱴ ᱮ ᱞᱟᱹᱭᱮᱜᱼᱟ, ଗ୍ରାମାଞ୍ଚଳରେ ମୁଖ୍ୟ ରାସ୍ତାଗୁଡ଼ିକ କଚ୍ଚାରୁ ପକ୍କା ସଡ଼କ କରାଯାଇଛି। ᱵᱟᱯ ᱨᱮ ᱵᱟᱯ, ᱪᱮᱫ ᱮᱲᱮ ᱠᱟᱛᱷᱟ! ᱵᱚᱦᱚᱜ ᱠᱷᱟᱨᱟᱯ ᱩᱛᱟᱹᱨᱚᱜᱼᱟ ᱱᱚᱣᱟ ᱵᱚᱭᱟᱱ ᱟᱸᱡᱚᱢ ᱠᱟᱛᱮᱫ ᱦᱚᱲ ᱠᱚᱣᱟᱜ᱾ ᱱᱚᱣᱟ ᱡᱟᱦᱟᱸ ᱪᱤᱛᱟᱹᱨ ᱯᱮ ᱧᱮᱞᱮᱜᱼᱟ, ᱢᱩᱱᱰᱟ ᱠᱚᱴᱟ ᱨᱮᱱᱟᱝ ᱪᱤᱛᱟᱹᱨ ᱠᱟᱱᱟ, ᱡᱟᱦᱟᱸ ᱦᱚᱞᱟ ᱢᱟᱦᱫᱮᱨ ᱟᱵᱚ ᱫᱟᱬᱟ ᱫᱟᱬᱟ ᱛᱮ ᱱᱚᱣᱟ ᱢᱩᱱᱰᱟ ᱠᱚᱴᱟ ᱵᱚ ᱥᱮᱴᱮᱨ ᱞᱮᱱᱟ᱾ ᱢᱮᱱᱠᱷᱟᱱ ᱨᱚᱧᱡᱤᱛᱟ ᱢᱟᱨᱰᱤ ᱱᱚᱣᱟ ᱟᱡᱟᱜ ᱪᱟᱥᱢᱟ ᱨᱮᱱᱟᱝ ᱯᱟᱣᱟᱨ ᱰᱷᱮᱨ ᱧᱚᱜ ᱠᱟᱛᱮᱫ ᱧᱮᱞ ᱫᱚᱨᱠᱟᱨ ᱠᱟᱱᱟ ᱫᱚ, ᱟᱡ ᱡᱟᱶᱟᱭ ᱱᱚᱰᱮ ᱚᱠᱟ ᱞᱮᱠᱟᱭ ᱮᱲᱮ ᱵᱷᱟᱹᱲᱩᱡ ᱟᱠᱟᱫ ᱠᱚᱣᱟ, ᱟᱡ ᱡᱟᱶᱟᱭ ᱱᱚᱰᱮ ᱚᱠᱟ ᱞᱮᱠᱟ ᱫᱟᱵᱟᱣ ᱠᱟᱛᱮᱫ ᱮ ᱫᱚᱦᱚ ᱟᱠᱟᱫᱼᱟ᱾ ᱢᱮᱱᱫᱚ ᱱᱚᱣᱟ ᱮᱠᱞᱟ ᱫᱚ ᱵᱟᱝ, ᱡᱩᱫᱤ ᱱᱚᱣᱟ ᱮᱨᱤᱭᱟ ᱨᱮᱢ ᱫᱟᱬᱟᱱᱟ, ᱢᱮᱱᱠᱷᱟᱱ ᱯᱨᱚᱛᱮᱠ ᱡᱟᱭᱜᱟ ᱨᱮᱜᱮ ᱱᱚᱝᱠᱟᱱ ᱦᱚᱨᱮᱢ ᱧᱟᱢᱟ, ᱡᱟᱦᱟᱸ ᱨᱮᱫᱚ ᱫᱟᱜ ᱫᱤᱱ ᱨᱮ ᱦᱤᱡᱩᱜ ᱥᱮᱱᱚᱜ ᱞᱟᱹᱜᱤᱫ ᱢᱩᱥᱠᱤᱞ᱾ ᱟᱨᱦᱚᱸ ᱫᱚᱥᱟᱨ ᱯᱚᱭᱮᱱᱴ ᱮ ᱞᱟᱹᱭᱮᱜᱼᱟ, ᱵᱷᱟᱥᱚᱬᱮᱜᱼᱟᱭ, ᱡᱟᱦᱟᱸ ᱱᱚᱣᱟ ᱯᱮᱯᱚᱨ ᱨᱮ ᱟᱡᱟᱜ ᱵᱷᱟᱥᱚᱬ ᱠᱚ ᱪᱷᱟᱯᱟ ᱟᱠᱟᱫᱼᱟ, ᱚᱯᱚᱦᱚᱧᱪᱚ ᱮᱞᱟᱠᱟ ᱨᱮ ᱨᱟᱥᱛᱟ ᱚ ᱯᱳᱞᱚ ᱠᱚᱨᱟᱡᱟᱭᱪᱷᱤ᱾ ᱱᱚᱣᱟ ᱮᱠᱫᱚᱢ ᱯᱩᱨᱟᱹ ᱢᱮᱫ ᱡᱟᱹᱯᱤᱫ ᱠᱟᱛᱮᱫ ᱮ ᱞᱟᱹᱭᱮᱜᱼᱟ ᱮᱲᱮ ᱠᱟᱛᱷᱟ᱾ ᱟᱨᱦᱚᱸ ᱫᱚᱥᱟᱨ ᱯᱚᱭᱮᱱᱴ ᱮ ᱞᱟᱹᱭᱮᱜᱼᱟ ᱫᱚ, ᱵᱤᱫᱽᱭᱩᱛᱠᱚᱨᱚᱬ ᱠᱚᱨᱟᱡᱟᱭᱪᱷᱤ ᱳ ᱢᱳᱵᱟᱭᱤᱞ ᱴᱟᱣᱟᱨ ᱞᱚᱜᱟᱡᱟᱭᱪᱷᱤ, ᱞᱳᱠᱚᱝᱠᱚ ᱫᱤᱨᱜᱷᱚ ᱫᱤᱱᱚᱨ ᱥᱚᱯᱱᱚ ᱯᱩᱨᱚᱬ ᱠᱚᱨᱟᱡᱟᱭᱪᱷᱤ᱾ ᱵᱟᱵᱟ! ᱱᱤᱛᱚᱝ ᱦᱚᱸ ᱵᱨᱟᱦᱢᱚᱬᱤᱜᱟᱸ ᱟᱨ ᱪᱟᱹᱠᱲᱤ ᱯᱚᱧᱪᱟᱭᱮᱛ ᱱᱩᱭ ᱨᱚᱧᱡᱤᱛᱟ ᱢᱟᱨᱰᱤ ᱤᱫᱤ ᱠᱟᱛᱮᱫ ᱵᱟᱨᱥᱤᱧ ᱜᱟᱱ ᱛᱟᱦᱮᱱ ᱫᱚᱨᱠᱟᱨ ᱠᱟᱱᱟ, ᱪᱮ ᱚᱱᱛᱮ ᱨᱮ ᱵᱟᱥᱟᱭ ᱫᱚᱨᱠᱟᱨ ᱠᱟᱱᱟ᱾ ᱫᱚ ᱵᱤᱱᱟᱹ ᱴᱟᱣᱟᱨ ᱛᱮ ᱚᱠᱟ ᱞᱮᱠᱟ ᱦᱚᱲ ᱚᱸᱰᱮ ᱠᱚ ᱡᱤᱵᱚᱱ ᱡᱟᱯᱚᱱᱮᱜᱼᱟ? ᱢᱮᱱᱫᱚ ᱵᱩᱨᱩᱰᱤ, ᱛᱟᱲᱵᱚᱸᱫᱽ, ᱚᱱᱟ ᱮᱨᱤᱭᱟ ᱨᱮ ᱱᱤᱛᱚᱝ ᱵᱷᱳᱨ ᱴᱟᱣᱟᱨ ᱵᱟᱭ ᱥᱮᱴᱮᱨ ᱟᱠᱟᱱᱟ᱾ ᱚᱱᱟ ᱴᱟᱣᱟᱨ ᱞᱟᱹᱜᱤᱫ ᱪᱟᱞᱟᱣᱮᱱ ᱡᱟᱱᱩᱣᱟᱨᱤ 26 ᱛᱟᱹᱨᱤᱠᱷ ᱦᱤᱞᱳᱜ ᱱᱚᱣᱟ ᱢᱮᱱ ᱨᱳᱰ ᱨᱮ ᱦᱮᱡ ᱠᱟᱛᱮᱫ ᱠᱚ ᱟᱱᱫᱳᱞᱚᱱ ᱞᱮᱜᱼᱟ, ᱨᱳᱰ ᱠᱚ ᱵᱞᱚᱠ ᱞᱮᱜᱼᱟ᱾ ᱱᱩᱭ ᱨᱚᱧᱡᱤᱛᱟ ᱢᱟᱨᱰᱤ ᱚᱱᱟ ᱮᱨᱤᱭᱟ ᱨᱮ ᱤᱫᱤ ᱠᱟᱛᱮᱫ 15 ᱫᱤᱱ ᱜᱟᱱ ᱵᱟᱥᱟᱭ ᱫᱚᱨᱠᱟᱨ ᱠᱟᱱᱟ ᱫᱚ, ᱵᱤᱱᱟᱹ ᱴᱟᱣᱟᱨ ᱛᱮ ᱚᱠᱟ ᱞᱮᱠᱟ ᱦᱚᱲ ᱠᱚ ᱡᱤᱵᱚᱱ ᱡᱟᱯᱚᱱᱮᱜᱼᱟ᱾ ᱢᱮᱱᱠᱷᱟᱱ ᱱᱩᱠᱩ ᱧᱮᱞ ᱠᱚᱯᱮ, ᱱᱤᱛᱚᱝ ᱰᱟᱦᱟ ᱢᱤᱪᱷᱚ ᱠᱚ ᱞᱟᱹᱭᱟ᱾ ᱟᱨᱦᱚᱸ ᱫᱚᱥᱟᱨ ᱯᱚᱭᱮᱱᱴ ᱨᱮ ᱵᱷᱟᱥᱚᱬᱮᱜᱼᱟᱭ, ᱥᱤᱠᱠᱷᱟ ᱠᱷᱮᱛᱨᱚ ᱨᱮ ᱥᱚᱢᱚᱥᱛᱚ ᱥᱚᱨᱠᱟᱨᱤ ᱵᱤᱫᱽᱭᱟᱞᱚᱭ, ᱢᱚᱦᱟᱵᱤᱫᱽᱭᱟᱞᱚᱭ ᱮᱵᱚᱝ ᱢᱚᱱᱫᱤᱨ ଗୁଡ଼ିକର ରୂପାନ୍ତରଣ ଓ ସୌନ୍ଦର୍ଯ୍ୟ କାର୍ଯ୍ୟ ହେଉ କିମ୍ବା ଗ୍ରାମ ଗୁଡ଼ିକରେ ଲକ୍ଷ୍ମୀ ବସ୍ ଚଳାଚଳ, ᱱᱚᱣᱟ ᱠᱚᱭ ᱠᱟᱹᱢᱤ ᱟᱠᱟᱫ᱾ ᱢᱮᱱᱠᱷᱟᱱ ᱥᱠᱩᱞ ᱨᱮ ᱱᱤᱛᱚᱝ ᱢᱟᱥᱴᱚᱨ ᱜᱮ ᱵᱟᱹᱱᱩᱜ ᱟᱠᱟᱫ ᱠᱚᱣᱟ᱾ ᱟᱡ ᱡᱩᱫᱤ ᱥᱠᱩᱞ ᱡᱟᱦᱟᱸ ᱛᱤᱱᱟᱹᱝ ᱢᱟᱨᱟᱝ ᱵᱤᱞᱰᱤᱝ ᱮ ᱵᱮᱱᱟᱣ ᱠᱮᱫ, ᱡᱟᱦᱟᱸ ᱛᱤᱱᱟᱹᱝ ᱮ ᱪᱤᱠᱪᱤᱠ ᱠᱮᱫ, ᱚᱸᱰᱮ ᱡᱟᱦᱟᱸ ᱛᱤᱱᱟᱹᱝ ᱚᱸᱰᱮ ᱠᱟᱪᱚ, ᱮᱥᱤ, ᱯᱷᱮᱱ ᱪᱮᱫ ᱪᱮᱫ ᱠᱚ ᱞᱟᱜᱟᱣ ᱨᱮᱦᱚᱸ, ᱢᱮᱱᱠᱷᱟᱱ ᱡᱩᱫᱤ ᱚᱸᱰᱮ ᱢᱟᱥᱴᱚᱨ ᱜᱮ ᱵᱟᱭ ᱛᱟᱦᱮᱱᱟ, ᱢᱮᱱᱠᱷᱟᱱ ᱚᱱᱟ ᱥᱠᱩᱞ ᱫᱚ ᱟᱨ ᱥᱠᱩᱞ ᱠᱟᱛᱮ ᱫᱚ ᱵᱟᱭ ᱛᱟᱦᱮᱱᱟ ᱚᱸᱰᱮ᱾ ᱱᱚᱣᱟ ᱱᱩᱭ ᱵᱟᱭ ᱵᱟᱰᱟᱭ ᱟᱠᱟᱫᱼᱟ᱾ SDC ᱵᱮᱱᱟᱣ ᱮᱱᱟ ᱱᱚᱰᱮ ᱡᱟᱦᱮᱨ ᱜᱟᱲ ᱩᱱᱱᱚᱛᱤ ᱞᱟᱹᱜᱤᱫ ᱪᱮ ᱟᱹᱫᱤᱵᱟᱹᱥᱤᱭᱟᱜ ᱥᱚᱝᱥᱠᱨᱩᱛᱤ ᱯᱚᱨᱚᱢᱯᱚᱨᱟ ᱩᱱᱱᱚᱛᱤ ᱞᱟᱹᱜᱤᱫ᱾ ᱢᱮᱱᱠᱷᱟᱱ ᱚᱱᱟ ᱠᱟᱹᱢᱤ ᱵᱟᱝ ᱢᱟᱲᱟᱝ ᱥᱮᱫ ᱞᱟᱦᱟ ᱠᱟᱛᱮᱫ ᱢᱚᱱᱫᱤᱨ ᱨᱮᱱᱟᱝ ᱮ ᱩᱱᱱᱚᱛᱤᱠᱚᱨᱚᱱᱮᱜᱼᱟ᱾ ᱢᱮᱱᱫᱚ ᱢᱤᱫᱴᱟᱝ ᱟᱹᱫᱤᱵᱟᱹᱥᱤ ᱮᱨᱤᱭᱟ ᱨᱮ ᱢᱚᱱᱫᱤᱨ ᱨᱮᱱᱟᱝ ᱪᱮᱫᱟᱜ ᱮ ᱩᱱᱱᱚᱛᱤᱠᱚᱨᱚᱱᱮᱜᱼᱟ ᱱᱩᱭ? ᱱᱚᱣᱟ ᱵᱟᱲᱟᱭ ᱫᱚᱨᱠᱟᱨ ᱠᱟᱱᱟ᱾ ᱫᱚ ᱟᱹᱫᱤᱵᱟᱹᱥᱤ ᱮᱨᱤᱭᱟ ᱨᱮ ᱢᱚᱱᱫᱤᱨ ᱪᱮᱫ ᱟᱵᱚᱥᱭᱚᱠ ᱠᱟᱱᱟ? ᱟᱹᱫᱤᱵᱟᱹᱥᱤ ᱪᱮᱫ ᱢᱚᱱᱫᱤᱨ ᱵᱚᱸᱜᱟ ᱦᱚᱲ ᱠᱟᱱᱟ ᱠᱚ? ᱨᱚᱧᱡᱤᱛᱟ ᱢᱟᱨᱰᱤ ᱱᱚᱣᱟᱭ ᱞᱟᱹᱭ ᱫᱟᱲᱮᱭᱟᱜᱼᱟ ᱟᱡᱟᱜ ᱯᱷᱮᱥᱵᱩᱠ ᱢᱟᱫᱽᱫᱷᱚᱢ ᱛᱮ ᱨᱮᱦᱚᱸ᱾ ᱱᱩᱭᱟᱜ ᱱᱚᱜᱼᱚᱭ ᱱᱟ ᱜᱮ ᱢᱚᱴᱟᱢᱩᱴᱤ ᱛᱟᱭ ᱵᱷᱟᱥᱚᱱ ᱚᱸᱰᱮ ᱪᱷᱟᱯᱟ ᱟᱠᱟᱱᱟ᱾ ᱟᱨ ᱱᱚᱣᱟ ᱮᱠᱷᱮᱱ ᱡᱩᱢᱞᱟᱹ ᱵᱷᱟᱥᱚᱱ ᱠᱟᱱᱟ᱾ ᱦᱚᱨ ᱰᱟᱦᱟᱨ ᱨᱮᱱᱟᱜ ᱥᱛᱷᱤᱛᱤ ᱯᱮ ᱧᱮᱞ ᱠᱮᱜᱼᱟ, ᱴᱟᱣᱟᱨ ᱨᱮᱱᱟᱜ ᱥᱛᱷᱤᱛᱤ ᱯᱮ ᱧᱮᱞ ᱠᱮᱜᱼᱟ, ᱥᱠᱩᱞ ᱨᱮ ᱟᱯᱮ ᱯᱮ ᱵᱟᱲᱟᱭ ᱟᱠᱟᱫ ᱜᱮᱭᱟ ᱢᱟᱥᱴᱚᱨ ᱵᱟᱹᱱᱩᱜ ᱟᱠᱟᱫ ᱠᱚᱣᱟ᱾ ᱢᱟᱥᱴᱚᱨ ᱠᱚ ᱵᱟᱹᱱᱩᱜ ᱛᱮ ᱜᱤᱫᱽᱨᱟᱹ ᱪᱟᱞᱟᱣ ᱦᱚᱸ ᱵᱟᱠᱚ ᱪᱟᱞᱟᱜ ᱠᱟᱱᱟ ᱥᱠᱩᱞ ᱠᱚ, ᱥᱠᱩᱞ ᱠᱚ ᱵᱚᱱᱫᱚᱜ ᱠᱟᱱᱟ᱾ ᱱᱚᱝᱠᱟᱱ ᱚᱵᱚᱥᱛᱷᱟ ᱨᱮ ᱢᱮᱱᱟᱜ ᱟᱠᱟᱫ ᱱᱚᱰᱮᱱᱟᱜ ᱥᱤᱠᱠᱷᱟ ᱵᱮᱵᱚᱥᱛᱷᱟ᱾ ᱟᱨ ᱱᱚᱰᱮ ᱟᱡ ᱡᱟᱶᱟᱭ ᱟᱹᱰᱤ ᱜᱟᱱᱮ ᱴᱟᱰᱮ ᱟᱠᱟᱫᱼᱟ᱾ ᱯᱩᱨᱟᱹ ᱥᱚᱢᱚᱥᱭᱟ ᱠᱚ ᱯᱟᱞᱮᱫ ᱛᱟᱨᱮᱱ ᱨᱮ ᱜᱚᱜ ᱠᱟᱛᱮᱫ ᱮ ᱥᱚᱢᱩᱫᱨᱚ ᱥᱮᱫ ᱮ ᱤᱫᱤ ᱜᱤᱰᱤ ᱟᱠᱟᱫ ᱞᱮᱠᱟᱭ ᱵᱷᱟᱥᱚᱱᱮᱜᱼᱟ ᱱᱚᱰᱮ ᱨᱚᱧᱡᱤᱛᱟ ᱢᱟᱨᱰᱤ᱾ ᱱᱩᱭ ᱨᱚᱧᱡᱤᱛᱟ ᱢᱟᱨᱰᱤᱭᱟᱜ ᱵᱷᱟᱥᱚᱱ ᱛᱤᱱᱟᱹᱜ ᱥᱟᱹᱨᱤ ᱯᱮ ᱵᱩᱡᱷᱟᱹᱣᱮᱜᱼᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾